ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱢᱟ ᱱᱟᱯᱟᱭ ᱢᱮᱱᱟᱧᱟ᱾ ᱱᱚᱜᱼᱚᱭ ᱛᱩᱯᱩ ᱯᱷᱟᱨᱪᱟ ᱯᱷᱟᱹᱨᱪᱤ ᱦᱩᱭᱱᱟ ᱟᱨ ᱯᱮᱲᱟ ᱥᱮᱫ ᱤᱧ ᱪᱟᱣ ᱞᱮᱱ ᱛᱟᱵᱚᱱᱟ᱾ ᱚᱱᱛᱮ ᱢᱤᱫᱴᱟᱝ ᱫᱨᱤᱥᱥᱚ ᱧᱮᱞ ᱠᱮᱫᱟ, ᱟᱹᱰᱤ ᱦᱟᱦᱟᱲᱟ ᱜᱮ ᱵᱩᱡᱷᱟᱹᱣ ᱮᱱᱟ᱾ ᱤᱧ ᱫᱚ ᱯᱩᱨᱟᱹᱴᱟ ᱥᱩᱨ ᱵᱟᱹᱧ ᱪᱟᱞᱟᱣ ᱞᱮᱱᱟ, ᱟᱫᱚ ᱟᱯᱱᱟᱨ ᱢᱟ ᱫᱚᱢᱮ ᱥᱩᱨ ᱵᱟᱹᱧ ᱪᱟᱞᱟᱣ ᱞᱮᱱᱟ, ᱠᱟᱨᱚᱱ ᱛᱮᱜᱮ ᱡᱤᱣᱤ ᱨᱮ ᱟᱹᱰᱤ ᱵᱚᱛᱚᱨᱤᱧ ᱵᱩᱡᱷᱟᱹᱣ ᱠᱮᱫᱟ᱾ ᱛᱚ ᱩᱱᱠᱩ ᱜᱮ ᱢᱤᱫᱴᱟᱝ ᱠᱞᱤᱯ ᱠᱚ ᱮᱢᱟᱧᱟ ᱠᱚ᱾ ᱱᱤᱱᱟᱹᱜ ᱥᱟᱹᱨᱫᱤ ᱥᱤᱛᱩᱝ ᱨᱮ ᱩᱱᱠᱩᱣᱟᱜ ᱫᱮᱭᱟ ᱢᱟ ᱟᱹᱰᱤ ᱦᱟᱦᱟᱲᱟ ᱪᱟᱵᱟ᱾ ᱢᱟᱱᱮ ᱥᱟᱨᱟᱫᱤᱱ ᱯᱩᱠᱷᱨᱤ ᱨᱮᱠᱚ, ᱵᱟᱸᱫᱷ ᱠᱚᱨᱮ ᱠᱚ ᱡᱚᱵᱮᱜ ᱠᱟᱱᱟ ᱠᱚ, ᱟᱨ ᱡᱚᱢᱟᱜ ᱢᱟ ᱥᱮᱨᱚᱠᱚᱢ ᱪᱮᱫ ᱦᱚᱸ ᱵᱟᱹᱱᱩᱜᱼᱟ, ᱵᱟᱠᱚ ᱡᱚᱢ ᱵᱟᱲᱟᱭ ᱫᱟᱠᱚ᱾ ᱮᱛᱚ ᱢᱤᱫᱴᱟᱝ ᱵᱷᱚᱭᱚᱝᱠᱚᱨ, ᱱᱚᱜᱼᱚᱭ ᱛᱤᱠᱤᱱ ᱴᱟᱭᱤᱢ ᱜᱟᱨᱡᱟᱜ ᱠᱟᱱᱟ ᱠᱚ ᱥᱮ, ᱟᱹᱰᱤ ᱵᱩᱡᱽ ᱫᱟᱲᱮᱭᱟᱜ ᱠᱟᱱᱟ ᱯᱮ ᱪᱤᱞᱤᱭᱟᱜ ᱠᱟᱛᱷᱟᱧ ᱞᱟᱹᱭᱫᱟ, ᱩᱱᱠᱩ ᱵᱤᱨ ᱨᱮᱱ ᱠᱚᱣᱟᱜ ᱠᱟᱛᱷᱟᱧ ᱞᱟᱹᱭᱫᱟ᱾ ᱱᱚᱣᱟ ᱢᱤᱫᱴᱟᱝ ᱵᱚᱛᱚᱨᱟᱱ ᱫᱨᱤᱥᱥᱚ ᱧᱮᱞ ᱦᱩᱭᱱᱟ ᱥᱮ, ᱤᱧ ᱫᱚ ᱟᱹᱰᱤ ᱫᱩᱨᱚᱛᱛᱚ ᱨᱤᱧ ᱛᱟᱦᱮᱸ ᱠᱟᱱᱟ᱾ ᱠᱟᱨᱚᱱ ᱪᱮᱫᱟᱜ ᱫᱩᱨᱚᱛᱛᱚ ᱨᱤᱧ ᱛᱟᱦᱮᱸ ᱠᱟᱱᱟ? ᱱᱚᱣᱟ ᱠᱟᱛᱮ ᱜᱮ ᱟᱠᱚ ᱠᱚ ᱵᱟᱲᱟᱭᱟᱠᱚ ᱩᱱᱠᱩ ᱥᱚᱢᱵᱚᱱᱫᱷᱮ ᱟᱹᱰᱤ ᱠᱤᱪᱷᱩ, ᱟᱨ ᱟᱯᱱᱟᱨ ᱢᱟ ᱩᱱᱟᱹᱜ ᱴᱟ ᱵᱟᱢ ᱵᱟᱲᱟᱭᱟᱢ᱾ ᱛᱚ ᱦᱚᱞᱟ ᱟᱹᱭᱩᱵ ᱤᱧ ᱪᱟᱣ ᱞᱮᱱ ᱛᱟᱦᱮᱸᱫ, ᱚᱱᱛᱮ ᱠᱷᱚᱱᱟᱜ ᱜᱮ ᱨᱩᱣᱟᱹᱲ ᱠᱟᱛᱮ ᱦᱚᱸᱜᱼᱚᱭ ᱛᱩᱯᱩ ᱯᱷᱟᱨᱪᱟ ᱯᱷᱟᱹᱨᱪᱤ ᱦᱩᱭ ᱟᱠᱟᱱᱟ᱾ ᱟᱨ ᱚᱱᱟᱜᱮ ᱱᱩᱭᱤᱧ ᱞᱟᱹᱭᱟᱭ ᱠᱟᱱ ᱛᱟᱦᱮᱸᱫ, ᱱᱚᱝᱠᱟ ᱱᱚᱝᱠᱟ ᱢᱤᱫᱴᱟᱝ ᱫᱨᱤᱥᱥᱚᱧ ᱧᱮᱞ ᱠᱮᱫᱟ, ᱟᱹᱰᱤ ᱵᱚᱛᱚᱨᱟᱱ ᱫᱨᱤᱥᱥᱚ ᱞᱮᱠᱟᱧ ᱧᱮᱞ ᱠᱮᱫᱟ, ᱟᱹᱰᱤ ᱵᱷᱚᱭᱚᱝᱠᱚᱨ ᱫᱨᱤᱥᱥᱚᱧ ᱧᱮᱞ ᱠᱮᱫᱟ ᱟᱨᱠᱤ᱾ ᱟᱨ ᱤᱧ ᱫᱚ ᱠᱞᱤᱯᱤᱧ ᱦᱟᱛᱟᱣᱟ, ᱩᱱᱟᱹᱜ ᱡᱤᱣᱤ ᱨᱮᱱᱟᱜ ᱨᱤᱥᱠ ᱫᱚᱦᱚ ᱠᱟᱛᱮ ᱠᱞᱤᱯ ᱦᱟᱛᱟᱣ ᱵᱟᱝ ᱥᱟᱱᱟ ᱞᱤᱫᱤᱧᱟ᱾ ᱟᱠᱚ ᱜᱮᱠᱚ ᱢᱳᱵᱟᱭᱤᱞ ᱠᱚ ᱤᱫᱤ ᱠᱮᱫ ᱛᱟᱠᱚ, ᱠᱞᱤᱯ ᱠᱚ ᱦᱟᱛᱟᱣ ᱠᱮᱫᱟ ᱠᱚ᱾ ᱚᱱᱟ ᱵᱷᱤᱰᱤᱭᱳ ᱴᱟᱜ ᱠᱚ ᱩᱫᱩᱜ ᱟᱹᱫᱤᱧᱟ, ᱠᱟᱹᱴᱤᱡ ᱪᱩᱞᱩᱝ ᱵᱷᱤᱰᱤᱭᱳ ᱠᱟᱱᱟ, ᱛᱚ ᱟᱹᱰᱤ ᱵᱚᱛᱚᱨᱟᱱ ᱡᱤᱱᱤᱥ ᱠᱟᱱᱟ᱾ ᱟᱨ ᱱᱤᱭᱟᱹ ᱥᱚᱢᱚᱭ ᱨᱮᱫᱚ ᱚᱱᱟ ᱫᱷᱟᱨᱮ ᱫᱚ ᱟᱹᱰᱤ ᱩᱛᱯᱟᱛ ᱪᱟᱜ ᱠᱟᱱ ᱛᱟᱠᱚᱣᱟ, ᱟᱹᱰᱤ ᱥᱚᱠᱛᱚ ᱦᱟᱱᱛᱮ ᱱᱟᱛᱮᱜ ᱠᱟᱱᱟ ᱠᱚ, ᱡᱚᱢᱟᱜ ᱵᱟᱠᱚ ᱧᱟᱢ ᱫᱟᱲᱮᱭᱟᱜ ᱠᱟᱱᱟ, ᱵᱤᱨ ᱨᱮ ᱵᱟᱠᱚ ᱛᱟᱦᱮᱸ ᱫᱟᱲᱮᱭᱟᱜ ᱠᱟᱱᱟ ᱠᱚ, ᱵᱟᱸᱫᱷ ᱠᱚᱨᱮ ᱠᱚ ᱛᱟᱦᱮᱱ ᱠᱟᱱᱟ ᱠᱚ, ᱧᱤᱫᱟᱹ ᱠᱟᱱ ᱜᱮᱠᱚ ᱦᱤᱡᱩᱜ ᱠᱟᱱᱟ ᱠᱚ, ᱦᱟᱱᱛᱮᱜ ᱠᱟᱱᱟ ᱠᱚ, ᱱᱟᱛᱮᱜ ᱠᱟᱱᱟ ᱠᱚ᱾ ᱦᱮᱸ, ᱟᱨ ᱟᱹᱰᱤ ᱵᱚᱛᱚᱨᱟᱱ ᱫᱨᱤᱥᱥᱚ ᱜᱮ ᱧᱮᱞ ᱦᱩᱭᱱᱟ᱾ ᱟᱨ ᱱᱩᱭ ᱢᱟ ᱵᱟᱭ ᱧᱮᱞ ᱟᱠᱟᱫ ᱠᱚᱜᱮᱭᱟ ᱠᱳᱱᱳ ᱫᱤᱱ᱾ ᱧᱮᱞ ᱟᱠᱟᱫ ᱠᱚᱣᱟᱢ ᱦᱟᱹᱛᱤ? ᱵᱟᱭ ᱧᱮᱞ ᱟᱠᱟᱫ ᱠᱚᱣᱟ᱾ ᱚᱱᱟᱜᱤᱧ ᱢᱮᱛᱟᱭ ᱠᱟᱱ ᱛᱟᱦᱮᱸᱫ, ᱤᱧ ᱫᱚᱧ ᱪᱟᱞᱟᱜ ᱟᱞᱟᱝ ᱢᱤᱫ ᱫᱤᱱ, ᱛᱟᱦᱚᱞᱮᱢ ᱧᱮᱞ ᱠᱚᱣᱟ ᱠᱤ? ᱪᱟᱞᱟᱜ ᱟᱞᱟᱝ᱾ ᱦᱮᱸ, ᱛᱚ ᱟᱹᱰᱤ ᱵᱚᱛᱚᱨ ᱜᱮ ᱤᱭᱟᱹ ᱠᱟᱱᱟ᱾ ᱴᱷᱤᱠ ᱜᱮᱭᱟ, ᱡᱟᱭᱦᱳᱠ, ᱱᱚᱜᱼᱚᱭ ᱥᱟᱹᱨᱫᱤ ᱥᱤᱛᱩᱝ ᱨᱮ ᱢᱚᱴᱟᱢᱩᱴᱤ ᱠᱷᱟᱹᱱᱤᱠ ᱠᱷᱚᱱ ᱞᱟᱦᱟᱨᱮ ᱦᱮᱡ ᱦᱩᱭᱱᱟ᱾ ᱟᱨ ᱪᱚᱞᱚ ᱛᱟᱦᱚᱞᱮ ᱫᱟᱠᱟ ᱠᱚ ᱡᱚᱢ ᱵᱟᱲᱟ ᱦᱩᱭᱩᱜᱼᱟ᱾ ᱟᱨ ᱚᱱᱟ ᱠᱞᱤᱯ ᱴᱟᱜ ᱯᱮ ᱧᱮᱞ ᱛᱟᱵᱚᱱ ᱯᱮ, ᱵᱷᱤᱰᱤᱭᱳ ᱴᱟᱜ, ᱟᱨ ᱯᱩᱨᱟᱹ ᱵᱷᱤᱰᱤᱭᱳ ᱴᱟᱜ ᱧᱮᱞ ᱛᱟᱵᱚᱱ ᱯᱮ, ᱦᱮᱸ᱾ ᱪᱚᱞᱚ ᱛᱟᱦᱚᱞᱮ, ᱫᱮᱞᱟ᱾ ᱟᱨ ᱫᱚᱢᱮ ᱥᱤᱛᱩᱝ ᱮ ᱡᱳᱨ ᱠᱟᱫᱟᱭ, ᱚᱱᱟ ᱠᱷᱟᱹᱛᱤᱨ ᱱᱤᱛᱚᱜ ᱫᱚ ᱟᱫᱚ ᱚᱲᱟᱜ ᱥᱮᱫ ᱨᱮᱜᱮ ᱵᱚᱞᱚ ᱵᱟᱭ ᱠᱚᱜ ᱦᱩᱭᱩᱜᱼᱟ᱾ ᱟᱫᱚ ᱚᱠᱟ ᱛᱮᱦᱚᱸ ᱪᱟᱞᱟᱣ ᱵᱟᱭ ᱜᱟᱱᱚᱜᱼᱟ, ᱡᱮ ᱥᱤᱛᱩᱝ ᱠᱚᱭ ᱡᱳᱨ ᱠᱟᱫᱟᱭ ᱥᱮ᱾ ᱟᱫᱚ ᱠᱚᱴᱷᱤᱱ ᱥᱤᱛᱩᱝ ᱮ ᱡᱳᱨ ᱠᱟᱫᱟᱭ᱾ ᱤᱧ ᱥᱤᱛᱩᱝ ᱥᱤᱛᱩᱝ ᱠᱷᱟᱹᱱᱤᱠ ᱠᱷᱚᱱ ᱞᱟᱦᱟ ᱨᱤᱧ ᱦᱮᱡ ᱮᱱ ᱛᱟᱵᱚᱱᱟ ᱟᱨ ᱛᱩᱯᱩ ᱯᱷᱟᱨᱪᱟ ᱯᱷᱟᱹᱨᱪᱤ ᱦᱩᱭᱱᱟ ᱦᱚᱸᱜᱼᱚᱭ᱾ ᱟᱡ ᱦᱚᱸ ᱵᱟᱭ ᱪᱟᱜ, ᱤᱧ ᱦᱚᱸ ᱵᱟᱭ ᱪᱟ ᱦᱚᱪᱚᱣᱟᱹᱧᱟ ᱛᱚ᱾ ᱦᱮᱸ, ᱠᱟᱛᱷᱟ ᱦᱩᱭᱩᱜ ᱠᱟᱱᱟ ᱚᱱᱟᱴᱟᱜ, ᱤᱧ ᱦᱚᱸ ᱵᱟᱹᱧ ᱪᱟᱞᱟᱜ ᱠᱟᱱᱟ, ᱟᱡ ᱦᱚᱸ ᱵᱟᱹᱧ ᱪᱟ ᱦᱚᱪᱚᱣᱟᱭ ᱠᱟᱱᱟ᱾ ᱢᱮᱛᱟᱭ ᱠᱟᱹᱱᱟᱹᱧ, ᱤᱧᱤᱧ ᱪᱟᱜᱼᱟ ᱛᱚ, ᱢᱮᱱ ᱫᱚ ᱵᱟᱝ, ᱫᱚᱢᱮ ᱥᱤᱛᱩᱝ ᱠᱟᱱᱟ, ᱤᱧᱤᱧ ᱥᱚᱡᱡᱚ ᱫᱟᱲᱮᱭᱟᱜ ᱠᱷᱟᱱ ᱵᱟᱹᱧ ᱪᱟᱜᱼᱟ᱾ ᱦᱮᱸ, ᱠᱟᱛᱷᱟ ᱫᱚ ᱱᱚᱣᱟᱴᱟᱜ ᱠᱟᱱᱟ, ᱟᱡ ᱫᱚ ᱞᱟᱹᱭᱫᱟᱧ ᱪᱟᱞᱟᱜᱼᱟ᱾ ᱟᱨ ᱪᱟᱞᱟᱣ ᱞᱮᱱᱠᱷᱟᱱ ᱫᱚ ᱵᱟᱝ ᱦᱩᱭᱩᱜᱼᱟ, ᱱᱩᱱᱟᱹᱜ ᱥᱤᱛᱩᱝ ᱨᱮ ᱪᱟᱞᱟᱜ ᱟᱢ ᱢᱤᱫ, ᱟᱞᱮ ᱱᱚᱛᱮᱱᱟᱜ ᱵᱮᱛᱚᱱ ᱫᱚ ᱦᱩᱭᱩᱜ ᱠᱟᱱᱟ 200 ᱴᱟᱠᱟ ᱠᱟᱛᱮ, 220, 30 ᱴᱟᱠᱟ ᱠᱟᱛᱮ᱾ ᱟᱨ ᱡᱩᱫᱤ ᱡᱟᱦᱟᱱᱟᱜ ᱥᱚᱢᱚᱥᱥᱟ ᱦᱩᱭᱩᱜᱼᱟ, ᱢᱤᱫ ᱫᱤᱱ ᱠᱷᱟᱹᱛᱤᱨ ᱛᱮ ᱟᱢᱟᱜ ᱛᱤᱱᱟᱹᱜ ᱴᱟᱠᱟ ᱯᱚᱭᱥᱟ ᱪᱟᱞᱟᱜᱼᱟ᱾ ᱟᱨ ᱠᱟᱹᱢᱤ ᱢᱟ ᱥᱟᱨᱟ ᱡᱤᱵᱚᱱ ᱢᱮᱱᱟᱜ ᱜᱮᱭᱟ, ᱚᱱᱟ ᱫᱚ ᱢᱟᱨᱟᱝ ᱡᱤᱱᱤᱥ ᱫᱚ ᱵᱟᱝ ᱠᱟᱱᱟ᱾ ᱠᱤᱪᱷᱩ ᱠᱤᱪᱷᱩ ᱥᱚᱢᱚᱭ ᱫᱚ ᱟᱲᱟᱜ ᱵᱷᱟᱹᱡᱤ ᱡᱚᱢ ᱠᱟᱛᱮ ᱦᱚᱸ ᱛᱟᱦᱮᱸ ᱦᱩᱭᱩᱜᱼᱟ, ᱱᱚᱣᱟ ᱠᱟᱛᱷᱟ ᱫᱚ ᱵᱟᱝ ᱠᱟᱱᱟ᱾ ᱠᱤᱪᱷᱩ ᱥᱚᱢᱚᱭ ᱨᱮᱫᱚ ᱮᱲᱟᱣ ᱦᱩᱭᱩᱜᱼᱟ, ᱡᱮᱢᱚᱱ ᱡᱟᱹᱯᱩᱫ ᱥᱚᱢᱚᱭ ᱦᱚᱸ ᱫᱚᱢᱮ ᱡᱩᱫᱤ ᱡᱟᱹᱯᱩᱫᱟ, ᱟᱢᱟᱜ ᱡᱩᱫᱤ ᱦᱚᱲᱢᱚ ᱜᱮ ᱵᱟᱹᱲᱤᱡ ᱮᱱ ᱠᱷᱟᱱ, ᱛᱟᱦᱚᱞᱮ ᱚᱸᱰᱮ ᱫᱚ ᱟᱢ ᱛᱤᱱᱟᱹᱜ ᱮᱢ ᱨᱳᱡᱽᱜᱟᱨᱟ, ᱚᱱᱟ ᱠᱷᱚᱱ ᱡᱩᱫᱤ ᱵᱟᱹᱲᱛᱤ ᱩᱰᱩᱠ ᱮᱱ ᱛᱟᱢ ᱠᱷᱟᱱ, ᱛᱟᱦᱚᱞᱮ ᱠᱟᱹᱢᱤ ᱠᱟᱛᱮ ᱪᱮᱫ ᱯᱷᱟᱭᱫᱟ ᱦᱩᱭᱱᱟ? ᱱᱚᱣᱟ ᱥᱤᱛᱩᱝ ᱨᱮᱦᱚᱸ ᱡᱩᱫᱤ ᱟᱢᱮᱢ ᱪᱟᱞᱟᱣᱱᱟ ᱢᱤᱫ ᱫᱤᱱ, ᱩᱱ ᱫᱤᱱ ᱵᱟᱢ ᱪᱟᱞᱟᱣ ᱠᱟᱱᱟ, ᱵᱷᱚᱨ ᱥᱤᱛᱩᱝ ᱨᱮ ᱡᱩᱫᱤᱢ ᱪᱟᱞᱟᱜᱼᱟ, ᱟᱢᱟᱜ ᱡᱚᱢ ᱧᱩ ᱠᱚᱨᱮᱱᱟᱜ ᱡᱩᱫᱤ ᱡᱟᱦᱟᱸ ᱞᱮᱠᱟ ᱥᱚᱨᱤᱨ ᱤᱭᱟᱹ ᱠᱷᱟᱨᱟᱯ ᱮᱱᱟ, ᱱᱤᱛᱚᱜ ᱫᱚ ᱡᱷᱚᱛᱚ ᱠᱷᱚᱱᱟᱜ ᱚᱱᱟ ᱰᱟᱭᱨᱤᱭᱟ ᱯᱷᱟᱭᱨᱤᱭᱟ, ᱫᱟᱜ ᱥᱮᱫ ᱡᱚᱢ ᱠᱚ, ᱦᱮᱱ ᱛᱮᱱ ᱠᱚ, ᱞᱟᱡ ᱡᱩᱫᱤ ᱠᱷᱟᱨᱟᱯ ᱮᱱ ᱛᱟᱢᱟ, ᱚᱸᱰᱮ 200 ᱴᱟᱠᱟ ᱨᱳᱡᱽᱜᱟᱨ ᱠᱟᱨᱚᱱ ᱛᱮ ᱟᱢᱟᱜ 300-400 ᱴᱟᱠᱟ ᱩᱰᱩᱠ ᱪᱟᱞᱟᱜᱼᱟ᱾ ᱠᱟᱛᱷᱟ ᱫᱚ ᱚᱱᱟᱴᱟᱜ ᱠᱟᱱᱟ᱾ ᱚᱱᱟ ᱠᱟᱨᱚᱱ ᱛᱮᱜᱮ ᱱᱤᱭᱟᱹ ᱥᱤᱛᱩᱝ ᱨᱮᱫᱚ ᱡᱚᱛᱚ ᱠᱚᱢ ᱠᱟᱛᱮ ᱚᱲᱟᱜ ᱨᱮ ᱛᱟᱦᱮᱸ ᱞᱮᱱᱠᱷᱟᱱ ᱜᱮ ᱵᱷᱟᱜᱮᱭᱟ᱾ ᱡᱟᱦᱟᱸ ᱞᱮᱠᱟ ᱜᱮ ᱡᱚᱢ ᱧᱩ, ᱟᱵᱚ ᱢᱟ ᱨᱮᱸᱜᱮᱡ ᱦᱚᱲ ᱠᱟᱱᱟ ᱵᱚᱱ, ᱡᱟᱦᱟᱸ ᱞᱮᱠᱟ ᱜᱮ ᱡᱚᱢ ᱧᱩ ᱠᱟᱛᱮ ᱫᱟᱠᱟ ᱠᱚ ᱡᱚᱢ ᱠᱟᱛᱮ ᱮᱢ ᱛᱟᱦᱮᱸ ᱨᱮᱦᱚᱸ ᱟᱹᱰᱤ ᱥᱚᱱᱛᱩᱥᱴᱚ᱾ ᱟᱨ ᱱᱚᱣᱟ ᱥᱤᱛᱩᱝ ᱫᱤᱱ ᱫᱚ ᱫᱚᱢᱮ ᱫᱤᱱ ᱫᱚ ᱵᱟᱭ ᱛᱟᱦᱮᱱᱟ, 15 ᱛᱷᱮᱠᱮ 20 ᱫᱤᱱ ᱞᱮᱠᱟ ᱛᱟᱦᱮᱱᱟ᱾ ᱟᱫᱚ ᱚᱱᱟ ᱯᱚᱨᱮ ᱫᱚ ᱱᱚᱨᱢᱟᱞ ᱫᱤᱱ, ᱡᱟᱦᱟᱸ ᱱᱚᱨᱢᱟᱞ ᱫᱤᱱ ᱠᱟᱱᱟ, ᱚᱱᱠᱟ ᱦᱤᱡᱩᱜᱼᱟ᱾ ᱟᱨ ᱱᱤᱛᱚᱜ ᱢᱟ ᱪᱟᱹᱛ ᱵᱚᱸᱜᱟ ᱨᱮᱱᱟᱜ ᱛᱤᱱᱟᱹᱜ, ᱵᱟᱹᱭᱥᱟᱹᱠᱷ ᱵᱚᱸᱜᱟ ᱨᱮᱱᱟᱜ ᱛᱤᱱᱟᱹᱜ ᱛᱟᱹᱨᱤᱠᱷ ᱦᱩᱭᱱᱟ? 18 ᱛᱟᱹᱨᱤᱠᱷ᱾ ᱛᱟᱨ ᱢᱟᱱᱮ ᱦᱟᱹᱱᱤ ᱪᱟᱸᱫᱚ, ᱟᱨ ᱢᱤᱫ ᱪᱟᱸᱫᱚ ᱞᱮᱠᱟ ᱛᱟᱦᱮᱱᱟ᱾ ᱢᱤᱫ ᱪᱟᱸᱫᱚ ᱠᱤ ᱵᱟᱝ ᱛᱟᱦᱮᱱᱟ ᱥᱮ ᱛᱟᱦᱮᱸ ᱜᱚᱫᱚᱜᱼᱟ? ᱠᱟᱛᱷᱟ ᱫᱚ ᱚᱱᱟ ᱫᱚ ᱵᱟᱝ ᱠᱟᱱᱟ᱾ ᱟᱫᱚ ᱱᱩᱭ ᱞᱮᱠᱟᱱ ᱦᱚᱞᱟᱱᱚᱜ ᱡᱮᱢᱚᱱ ᱠᱚ ᱞᱟᱹᱭ ᱠᱮᱫᱟ, ᱚᱱᱟ ᱫᱷᱟᱨᱮ ᱢᱤᱫᱴᱟᱝ ᱢᱩᱱᱰᱟᱹ, ᱚᱸᱰᱮ ᱥᱟᱜᱚᱨ ᱴᱷᱮᱱ ᱠᱚ ᱤᱫᱤ ᱠᱟᱫᱮᱭᱟ ᱠᱚ, ᱫᱚᱢᱮ ᱥᱤᱛᱩᱝ ᱨᱮ ᱵᱟᱨ ᱫᱚᱢ ᱩᱯᱲᱟᱹᱣ ᱪᱟᱣ ᱮᱱᱟ, ᱞᱚᱞᱚ ᱫᱟᱜ ᱮ ᱧᱩ ᱠᱟᱣᱱᱟ, ᱩᱱᱤ ᱫᱚ ᱯᱷᱤᱴ ᱟᱠᱟᱱᱟ᱾ ᱱᱚᱜᱼᱚ ᱱᱚᱝᱠᱟᱱᱟᱜ ᱥᱚᱢᱚᱥᱥᱟ ᱠᱚ ᱦᱤᱡᱩᱜᱼᱟ᱾ ᱟᱫᱚ ᱱᱩᱠᱩ ᱢᱟ ᱟᱹᱰᱤ ᱵᱩᱫᱽᱫᱷᱤᱭᱟᱱ ᱦᱚᱲ ᱠᱟᱱᱟ ᱠᱚ᱾ ᱦᱮᱸ, ᱠᱟᱹᱢᱤ ᱢᱟᱱᱮ ᱪᱟᱞᱟᱣ ᱥᱤᱛᱩᱝ ᱠᱷᱚᱱ ᱪᱮᱫᱟᱜ ᱞᱚᱞᱚ ᱫᱟᱜ ᱤᱧ ᱧᱩᱭᱟ? ᱟᱢ ᱫᱚ ᱵᱟᱢ ᱧᱩᱭᱟ᱾ ᱫᱟᱜ ᱜᱮ ᱡᱩᱫᱤ ᱞᱚᱞᱚᱜ ᱠᱷᱟᱱ, ᱫᱟᱜ ᱵᱟᱹᱱᱩᱜ ᱠᱷᱟᱱ, ᱛᱚᱠᱷᱚᱱ ᱫᱚ ᱫᱟᱜ ᱛᱮᱛᱟᱝ ᱨᱮᱦᱚᱸ ᱵᱟᱹᱧ ᱧᱩᱭᱟ ᱫᱟᱜ᱾ ᱦᱮᱸ, ᱥᱟᱱᱛᱟᱲ ᱨᱮᱦᱚᱸ ᱵᱟᱭ ᱦᱤᱡᱩᱜᱼᱟ᱾ ᱱᱚᱣᱟ ᱢᱚᱪᱟᱛᱮ ᱛᱤᱱᱟᱹᱜ ᱴᱟ ᱞᱟᱹᱭ ᱥᱮ, ᱵᱟᱥᱛᱚᱵ ᱨᱮᱫᱚ ᱟᱹᱰᱤ ᱦᱮᱯᱟ ᱢᱮᱱᱟᱜᱼᱟ᱾ ᱟᱞᱮ ᱫᱚᱞᱮ ᱠᱟᱹᱢᱤ ᱠᱟᱫᱟ, ᱱᱚᱣᱟ ᱠᱷᱚᱱ ᱞᱚᱞᱚ ᱞᱚᱞᱚ ᱥᱤᱛᱩᱝ ᱨᱮᱞᱮ ᱠᱟᱹᱢᱤ ᱠᱟᱫᱟ, ᱟᱹᱰᱤ ᱥᱚᱢᱚᱥᱥᱟ ᱠᱚᱞᱮ ᱧᱮᱞ ᱟᱠᱟᱫᱟᱞᱮ᱾ ᱛᱚᱵᱮ ᱨᱮᱥᱮᱫ ᱠᱟᱹᱢᱤ᱾ ᱟᱫᱚ ᱱᱚᱣᱟ ᱥᱤᱛᱩᱝ ᱫᱤᱱ ᱨᱮᱫᱚ ᱡᱚᱛᱚ ᱦᱚᱲ ᱚᱲᱟᱜ ᱨᱮᱜᱮ ᱛᱟᱦᱮᱱ ᱛᱟᱵᱚᱱ ᱯᱮ, ᱫᱚᱢᱮ ᱵᱟᱭᱨᱮ ᱠᱚᱫᱚ ᱵᱟᱝ ᱩᱰᱩᱠ ᱞᱮᱱᱠᱷᱟᱱ ᱫᱚ ᱵᱷᱟᱜᱮᱜᱼᱟ᱾ ᱵᱷᱟᱜᱮ ᱵᱚᱛᱚᱞ? ᱪᱮᱫᱟᱜ? ᱪᱮᱫᱟᱜ ᱪᱮ ᱟᱢ ᱵᱟᱢ ᱵᱟᱲᱟᱭᱟ ᱪᱮᱫ ᱠᱟᱨᱚᱱ ᱛᱮᱢ ᱩᱴᱠᱟᱹ ᱫᱟᱜ? ᱛᱟᱦᱞᱮ ᱚᱱᱛᱮ ᱞᱟᱹᱭ ᱢᱮ, ᱚᱱᱮ ᱯᱷᱳᱱ ᱨᱮ ᱞᱟᱹᱭ ᱢᱮ᱾ ᱦᱮᱸ, ᱥᱤᱛᱩᱝ ᱨᱮ ᱟᱞᱚᱯᱮ ᱩᱰᱩᱠᱚᱜᱼᱟ, ᱱᱚᱝᱠᱟ ᱞᱟᱹᱭ ᱟᱠᱚ ᱢᱮ᱾ ᱤᱧ ᱦᱚᱸ ᱚᱲᱟᱜ ᱨᱮᱜᱮ ᱢᱮᱱᱟᱧ ᱜᱮᱭᱟ, ᱱᱩᱭ ᱦᱚᱸ ᱚᱲᱟᱜ ᱨᱮᱜᱮ ᱢᱮᱱᱟᱧᱟ᱾ ᱦᱮᱸ, ᱟᱯᱮ ᱦᱚᱸ ᱚᱲᱟᱜ ᱨᱮᱜᱮ ᱛᱟᱦᱮᱱ ᱯᱮ᱾ ᱟᱯᱮ ᱦᱚᱸ ᱚᱲᱟᱜ ᱨᱮᱜᱮ ᱛᱟᱦᱮᱱ ᱯᱮ᱾ ᱟᱨ ᱦᱚᱸᱜᱼᱚ ᱱᱚᱝᱠᱟᱱ ᱠᱟᱛᱷᱟ ᱠᱟᱱ ᱛᱟᱵᱚᱱᱟ᱾ ᱡᱟᱭᱦᱳᱠ, ᱱᱤᱭᱟᱹ ᱠᱚᱴᱟ ᱫᱤᱱ ᱫᱚ ᱵᱟᱹᱲᱛᱤ ᱠᱟᱭᱛᱮ ᱫᱚᱢᱮ ᱜᱮ ᱵᱟᱲᱦᱟᱣ ᱤᱫᱤ ᱠᱟᱫᱟᱭ ᱥᱤᱛᱩᱝ᱾ ᱱᱤᱭᱟᱹ ᱥᱮᱨᱢᱟ ᱞᱮᱠᱟ ᱛᱮᱫᱚ 40 ᱪᱮᱛᱟᱱ ᱨᱮ ᱥᱚᱨᱵᱚ ᱥᱚᱢᱚᱭ ᱢᱮᱱᱟᱜᱼᱟ᱾ ᱵᱚᱨᱟᱵᱚᱨ ᱜᱮ 40 ᱪᱮᱛᱟᱱ ᱨᱮᱜᱮ ᱢᱮᱱᱟᱜ ᱜᱮᱭᱟ᱾ ᱱᱚᱜᱼᱚᱭ ᱥᱚᱯᱛᱟ ᱯᱟᱨᱚᱢᱱᱟ, 10-12 ᱫᱤᱱ ᱞᱮᱠᱟ ᱦᱩᱭᱱᱟ, 40 ᱪᱮᱛᱟᱱ ᱨᱮᱜᱮ᱾ ᱵᱟᱝᱠᱷᱟᱱ ᱚᱱᱱᱟᱱᱱᱚ ᱵᱚᱪᱷᱚᱨ ᱫᱚ ᱪᱤᱠᱟᱹ 38, 39 ᱚᱱᱠᱟ ᱛᱟᱦᱮᱱᱟ᱾ ᱟᱨ ᱱᱤᱭᱟᱹ ᱫᱷᱟᱣ ᱫᱚ 40 ᱪᱮᱛᱟᱱ ᱨᱮ, 40, 42, 43, 44 ᱚᱱᱠᱟ ᱪᱟᱞᱟᱣ ᱤᱫᱤ ᱠᱟᱱᱟ ᱴᱮᱢᱯᱟᱨᱮᱪᱟᱨ᱾ ᱟᱨ ᱦᱚᱞᱟ ᱫᱚ ᱦᱟᱱᱮ ᱢᱤᱫᱴᱮᱱ ᱪᱮᱫ ᱠᱚ ᱞᱟᱹᱭ ᱞᱮᱫᱟ ᱠᱚ, ᱞᱩ ᱯᱨᱚᱵᱟᱦᱚ, ᱡᱟᱦᱟᱸ ᱞᱚᱞᱚ ᱦᱚᱭ, ᱚᱱᱟ ᱠᱚ ᱞᱟᱹᱭ ᱞᱮᱫᱟ ᱠᱚ, ᱦᱳᱣᱟᱴᱥᱮᱯ ᱠᱚᱨᱮ ᱠᱚ ᱟᱲᱟᱜ ᱞᱮᱫᱟ ᱠᱚ ᱚᱱᱠᱟ, ᱡᱮ ᱞᱚᱞᱚ ᱦᱚᱭ ᱦᱤᱡᱩᱜᱼᱟ᱾ ᱵᱟᱝ, ᱞᱚᱞᱚ ᱦᱚᱭ ᱫᱚ ᱦᱮᱡ ᱞᱮᱱᱟ, ᱴᱷᱤᱠ ᱜᱮᱭᱟ, ᱢᱚᱴᱟᱢᱩᱴᱤ ᱞᱚᱞᱚ ᱦᱚᱭ ᱫᱚ ᱦᱮᱡ ᱞᱮᱱᱟ᱾ ᱟᱫᱚ ᱟᱞᱮ ᱢᱟ ᱵᱟᱞᱮ ᱩᱰᱩᱠ ᱠᱟᱱᱟ ᱚᱠᱟ ᱥᱮᱫ ᱦᱚᱸ, ᱦᱮᱸ ᱵᱟᱝ? ᱟᱞᱮ ᱫᱚ ᱚᱠᱟ ᱥᱮᱫ ᱦᱚᱸ ᱵᱟᱞᱮ ᱩᱰᱩᱠ ᱠᱟᱱᱟᱞᱮ᱾ ᱮᱭ 4ᱴᱟ ᱯᱚᱨ ᱞᱮ ᱩᱰᱩᱠ ᱠᱟᱱᱟ ᱥᱮᱛᱟᱜ, ᱚᱱᱠᱟ ᱜᱮ ᱠᱟᱹᱢᱤ ᱠᱚ ᱜᱩᱪᱷᱟᱹᱣ ᱠᱟᱛᱮ 10ᱴᱟ, 10:30ᱴᱟ ᱛᱮᱜᱮ ᱚᱲᱟᱜ ᱞᱮ ᱵᱚᱞᱚᱭᱮᱱᱟ᱾ ᱚᱱᱠᱟ ᱜᱤᱛᱤᱡ ᱵᱟᱲᱟ, ᱡᱚᱢ ᱵᱟᱲᱟ ᱠᱟᱛᱮ ᱛᱟᱦᱮᱸ ᱵᱟᱲᱟ ᱦᱩᱭᱱᱟ᱾ ᱟᱫᱚ ᱥᱮᱭ 4ᱴᱟ ᱯᱚᱨᱮ ᱟᱨᱦᱚᱸ ᱚᱱᱠᱟ ᱜᱮ ᱠᱟᱹᱢᱤ ᱠᱟᱡᱽ ᱠᱚᱞᱮ ᱧᱮᱞ ᱠᱮᱫ ᱛᱟᱞᱮᱭᱟ᱾ ᱴᱷᱤᱠ ᱜᱮᱭᱟ, ᱱᱤᱭᱟᱹ